ᱦᱮᱞᱳ ᱯᱷᱨᱮᱱᱰ, ᱤᱧ ᱟᱥᱚᱠ ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱤᱭᱩᱴᱩᱵᱽ ᱪᱮᱱᱮᱞ ᱛᱮ᱾ ᱛᱚ ᱯᱷᱨᱮᱱᱰ, ᱯᱩᱭᱞᱩ ᱠᱚ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱞᱮ ᱚᱲᱟᱜ ᱨᱮ ᱵᱟᱯᱞᱟ ᱛᱟᱦᱮᱸ ᱠᱟᱱᱟ, ᱚᱱᱟ ᱤᱭᱠᱟᱹᱛᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱛᱚ ᱛᱤᱱᱟᱹᱜ ᱜᱟᱱ ᱵᱟᱯᱞᱟ ᱨᱮᱱᱟᱜ ᱵᱷᱤᱰᱤᱭᱳ ᱠᱞᱤᱯ ᱟᱯᱮ ᱧᱟᱢᱟᱯᱮ ᱤᱧᱟᱹᱜ ᱵᱞᱚᱜ ᱪᱮᱱᱮᱞ ᱛᱮ᱾ ᱤᱧ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱱᱟ ᱞᱤᱝᱠ ᱨᱮ ᱟᱯᱮ ᱠᱞᱤᱠ ᱠᱟᱛᱮ ᱤᱧᱟᱹᱜ ᱵᱞᱚᱜ ᱪᱮᱱᱮᱞ ᱛᱮ ᱟᱯᱮ ᱥᱮᱱ ᱠᱟᱛᱮ ᱯᱮ ᱧᱮᱞ ᱧᱟᱢ ᱠᱮᱭᱟ ᱚᱱᱟ ᱵᱷᱤᱰᱤᱭᱳ ᱠᱚ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱹᱧ, ᱱᱚᱣᱟ ᱦᱩᱭᱩᱜ ᱠᱟᱱᱟ ᱟᱯᱮ ᱚᱱᱞᱟᱭᱤᱱ ᱛᱮ ᱯᱟᱹᱧᱪᱤ ᱥᱟᱹᱲᱤ, ᱡᱷᱟᱹᱞᱟᱜ ᱥᱟᱹᱲᱤ, ᱠᱟᱪᱟ, ᱫᱷᱩᱛᱤ, ᱞᱩᱢᱟᱹᱝ ᱥᱟᱹᱲᱤ ᱟᱨ ᱦᱚ ᱥᱟᱹᱲᱤ, ᱡᱟᱦᱟᱸ ᱵᱟᱝ ᱞᱟᱲᱠᱟ ᱥᱟᱹᱲᱤ, ᱚᱱᱟ ᱠᱚ ᱟᱯᱮ ᱪᱮᱫ ᱞᱮᱠᱟ ᱛᱮᱯᱮ ᱠᱤᱨᱤᱧ ᱠᱮᱭᱟ᱾ ᱛᱚ ᱯᱩᱭᱞᱩ ᱤᱧ ᱡᱟᱦᱟᱸ ᱵᱷᱤᱰᱤᱭᱳ ᱨᱤᱧ ᱞᱟᱹᱭᱟᱫ ᱯᱮ ᱛᱟᱦᱮᱸᱫ, ᱯᱩᱭᱞᱩ ᱢᱤᱫᱴᱤᱡ ᱵᱷᱤᱰᱤᱭᱳᱧ ᱵᱮᱱᱟᱣ ᱞᱮᱫᱟ, ᱟᱯᱮ ᱥᱟᱱᱛᱟᱲᱤ ᱴᱤ ᱥᱟᱨᱴ ᱟᱯᱮ ᱪᱮᱫ ᱞᱮᱠᱟᱨᱮ ᱚᱱᱞᱟᱭᱤᱱ ᱛᱮᱯᱮ ᱚᱰᱟᱨ ᱠᱮᱭᱟ, ᱚᱱᱞᱟᱭᱤᱱ ᱛᱮ ᱟᱯᱮ ᱪᱮᱫ ᱞᱮᱠᱟ ᱯᱮ ᱠᱤᱨᱤᱧ ᱠᱮᱭᱟ᱾ ᱛᱚ ᱚᱱᱠᱟ ᱜᱮ ᱱᱚᱣᱟ ᱟᱯᱮ ᱥᱟᱱᱛᱟᱲ ᱞᱩᱜᱽᱲᱤ ᱠᱚ ᱟᱯᱮ ᱚᱱᱞᱟᱭᱤᱱ ᱛᱮ ᱪᱮᱫ ᱞᱮᱠᱟ ᱨᱮᱯᱮ ᱠᱤᱨᱤᱧ ᱠᱮᱭᱟ, ᱚᱱᱟ ᱤᱫᱤ ᱠᱟᱛᱮ ᱜᱮ ᱤᱧ ᱞᱟᱹᱭ ᱠᱷᱟᱡ ᱯᱮ ᱱᱚᱣᱟ ᱵᱷᱤᱰᱤᱭᱳ ᱨᱮ᱾ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱨ ᱵᱷᱤᱰᱤᱭᱳ ᱧᱮᱞ ᱢᱟᱲᱟᱝ ᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱵᱮᱞ ᱟᱭᱠᱚᱱ ᱚᱰᱚᱠᱚᱜᱼᱟ, ᱚᱱᱟ ᱟᱭᱠᱚᱱ ᱨᱮ ᱠᱞᱤᱠ ᱠᱟᱛᱮ ᱚᱞ ᱨᱮ ᱠᱞᱤᱠ ᱢᱟ᱾ ᱛᱚ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱥᱮᱴᱮᱨ ᱞᱟᱹᱜᱤᱫ ᱛᱮ᱾ ᱛᱚ ᱫᱮᱞᱟ ᱵᱚ ᱢᱟᱲᱟᱝ ᱥᱮᱫ ᱧᱮᱞ ᱞᱟᱦᱟ ᱨᱮ ᱠᱟᱹᱡ ᱤᱱᱟᱹ ᱠᱟᱹᱢᱤ ᱧᱚᱜ ᱠᱟᱜ ᱟᱨ ᱱᱚᱣᱟ ᱵᱷᱤᱰᱤᱭᱳ ᱠᱟᱹᱡ ᱡᱤᱞᱤᱧᱚᱜᱼᱟ, ᱛᱚ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱮᱱᱟᱝ ᱟᱯᱮ ᱯᱮ ᱵᱟᱲᱟᱭ ᱠᱮᱭᱟ᱾ ᱛᱚ ᱟᱯᱮ ᱯᱷᱨᱮᱱᱰ, ᱰᱤᱥᱠᱨᱤᱯᱥᱚᱱ ᱨᱮ ᱞᱤᱝᱠ ᱛᱟᱦᱮᱸ ᱠᱚᱜᱼᱟ, ᱚᱱᱟ ᱞᱤᱝᱠ ᱨᱮ ᱟᱯᱮ ᱯᱮ ᱠᱞᱤᱠᱟ, ᱟᱯᱮ ᱱᱚᱰᱮ ᱯᱮ ᱦᱤᱡᱩᱜᱼᱟ, ᱡᱟᱦᱟᱸ ᱟᱯᱮ ᱥᱟᱱᱛᱟᱲ ᱥᱟᱹᱲᱤ, ᱯᱟᱹᱧᱪᱤ ᱥᱟᱹᱲᱤ, ᱮᱸᱰᱮ ᱠᱷᱚᱱ ᱛᱮ ᱞᱩᱢᱟᱹᱝ ᱥᱟᱹᱲᱤ, ᱮᱸᱰᱮ ᱠᱷᱚᱱ ᱛᱮ ᱦᱚ ᱥᱟᱹᱲᱤ ᱟᱯᱮ ᱯᱮ ᱠᱤᱨᱤᱧ ᱠᱮᱭᱟ ᱚᱱᱞᱟᱭᱤᱱ ᱛᱮ᱾ ᱛᱚ ᱫᱮᱞᱟ ᱵᱚ, ᱚᱱᱟ ᱦᱩᱭᱩᱜ ᱠᱟᱱᱟ ᱥᱟᱹᱜᱩᱱ ᱥᱚᱯ ᱧᱩᱛᱩᱢᱟᱱᱟ᱾ ᱚᱱᱟ ᱥᱟᱹᱜᱩᱱ ᱥᱚᱯ ᱨᱮ ᱟᱯᱮ ᱦᱮᱡ ᱠᱟᱛᱮ ᱯᱟᱹᱧᱪᱤ ᱥᱟᱹᱲᱤ ᱧᱮᱞ ᱢᱟ, ᱱᱚᱰᱮ ᱢᱮᱱᱟᱜᱼᱟ ᱯᱟᱹᱧᱪᱤ ᱥᱟᱹᱲᱤ, ᱮᱸᱰᱮ ᱠᱷᱚᱱ ᱛᱮ ᱡᱷᱟᱹᱞ ᱥᱟᱹᱲᱤ ᱢᱮᱱᱟᱜᱼᱟ, ᱮᱸᱰᱮ ᱠᱷᱚᱱ ᱛᱮ ᱡᱩᱭᱮᱞᱟᱨᱥ ᱢᱮᱱᱟᱜᱼᱟ, ᱮᱸᱰᱮ ᱠᱷᱚᱱ ᱛᱮ ᱞᱩᱢᱟᱹᱝ ᱥᱟᱹᱲᱤ ᱢᱮᱱᱟᱜᱼᱟ, ᱮᱸᱰᱮ ᱠᱷᱚᱱ ᱛᱮ ᱦᱚ ᱥᱟᱹᱲᱤ ᱢᱮᱱᱟᱜᱼᱟ, ᱮᱸᱰᱮ ᱠᱷᱚᱱ ᱛᱮ ᱠᱟᱪᱟ ᱟᱨ ᱫᱷᱩᱛᱤ ᱢᱮᱱᱟᱜᱼᱟ᱾ ᱛᱚ ᱱᱚᱰᱮ ᱟᱯᱮ ᱛᱩᱨᱩᱭ ᱜᱚᱴᱟᱝ ᱧᱟᱢᱮᱜᱼᱟ ᱯᱮ᱾ ᱛᱚ ᱱᱚᱣᱟ ᱟᱯᱮ ᱪᱮᱫ ᱞᱮᱠᱟ ᱨᱮᱯᱮ ᱠᱤᱨᱤᱧ ᱠᱮᱜᱼᱟ ᱚᱱᱞᱟᱭᱤᱱ ᱛᱮ, ᱚᱱᱟ ᱤᱫᱤ ᱠᱟᱛᱮ ᱜᱮ ᱤᱧ ᱟᱯᱮᱧ ᱞᱟᱹᱭ ᱟᱯᱮᱭᱟ᱾ ᱛᱚ ᱫᱮᱞᱟ ᱵᱚ ᱟᱯᱮ ᱢᱟᱲᱟᱝ ᱥᱮᱫ ᱧᱮᱞ ᱯᱮ᱾ ᱛᱚ ᱧᱮᱞ ᱢᱟ, ᱯᱤᱝᱠ ᱮᱱᱰ ᱜᱨᱤᱱ ᱮᱢᱵᱨᱚᱭᱰᱟᱨᱤ ᱥᱟᱹᱲᱤ, ᱚᱱᱟ ᱦᱩᱭᱩᱜ ᱠᱟᱱᱟ 699, ᱟᱨ ᱜᱨᱤᱱ ᱮᱱᱰ ᱨᱮᱰ ᱪᱮᱠ ᱯᱟᱹᱧᱪᱤ ᱥᱟᱹᱲᱤ, ᱚᱱᱟ ᱦᱩᱭᱩᱜ ᱠᱟᱱᱟ 599᱾ ᱛᱚ ᱟᱯᱮ 599 ᱛᱮ ᱱᱚᱣᱟ ᱥᱟᱹᱲᱤ ᱯᱮ ᱠᱤᱨᱤᱧ ᱠᱮᱭᱟ ᱟᱨ 699 ᱛᱮ ᱱᱚᱣᱟ ᱥᱟᱹᱲᱤ ᱯᱮ ᱠᱤᱨᱤᱧ ᱠᱮᱭᱟ᱾ ᱛᱚ ᱯᱩᱨᱟᱹ ᱜᱚᱱᱚᱝ ᱦᱩᱭᱩᱜ ᱠᱟᱱᱟ ᱱᱚᱣᱟ ᱨᱮᱱᱟᱝ 800 ᱴᱟᱠᱟ᱾ ᱛᱚ 800 ᱴᱟᱠᱟ ᱢᱮᱱᱟᱜᱼᱟ, ᱛᱚ 201 ᱴᱟᱠᱟ ᱢᱟᱭᱱᱟᱥ ᱠᱟᱛᱮ ᱟᱯᱮ ᱧᱟᱢᱮᱜᱼᱟ ᱯᱮ 599 ᱴᱟᱠᱟ᱾ ᱛᱚ ᱚᱱᱠᱟᱜᱮ ᱞᱟᱛᱟᱨ ᱥᱮᱫ ᱦᱚᱸ ᱟᱹᱰᱤᱜᱟᱱ ᱢᱮᱱᱟᱜᱼᱟ᱾ ᱛᱚ ᱱᱚᱣᱟ ᱟᱯᱮ ᱠᱤᱨᱤᱧᱟᱯᱮ ᱚᱱᱞᱟᱭᱤᱱ ᱛᱮ ᱪᱮᱫ ᱞᱮᱠᱟ, ᱛᱚ ᱚᱱᱟ ᱜᱮ ᱤᱧ ᱟᱯᱮᱧ ᱞᱟᱹᱭ ᱟᱯᱮ ᱠᱟᱱᱟ ᱰᱤᱴᱮᱞ᱾ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮᱱᱟᱝ ᱟᱯᱮ ᱯᱮ ᱵᱟᱲᱟᱭ ᱠᱮᱭᱟ᱾ ᱛᱚ ᱧᱮᱞ ᱢᱟ, ᱱᱚᱣᱟ ᱦᱩᱭᱩᱜ ᱠᱟᱱᱟ ᱠᱟᱪᱟ 499 ᱫᱟᱢᱟᱱᱟ᱾ ᱛᱚ ᱧᱮᱞ ᱢᱟ, ᱯᱟᱹᱧᱪᱤ ᱥᱟᱹᱲᱤ ᱠᱤᱨᱤᱧ ᱠᱷᱟᱱ ᱫᱚ ᱟᱯᱮ ᱛᱤᱱᱟᱹᱜ ᱵᱷᱤᱛᱨᱤ ᱨᱮᱯᱮ ᱧᱟᱢᱮᱜᱼᱟ? 599 ᱠᱷᱚᱱᱟᱜ ᱢᱮᱱᱟᱜᱼᱟ, 699 ᱦᱚᱸ ᱢᱮᱱᱟᱜᱼᱟ, 750 ᱦᱚᱸ ᱢᱮᱱᱟᱜᱼᱟ, 699 ᱦᱚᱸ ᱢᱮᱱᱟᱜᱼᱟ, 650 ᱦᱚᱸ ᱢᱮᱱᱟᱜᱼᱟ, 550 ᱦᱚᱸ ᱢᱮᱱᱟᱜᱼᱟ, 629 ᱢᱮᱱᱟᱜᱼᱟ, 599 ᱢᱮᱱᱟᱜᱼᱟ, 599 ᱟᱨ ᱢᱮᱱᱟᱜᱼᱟ 750 ᱢᱮᱱᱟᱜᱼᱟ᱾ ᱚᱱᱠᱟᱜᱮ ᱟᱹᱰᱤᱜᱟᱱ ᱥᱟᱹᱲᱤ ᱢᱮᱱᱟᱜᱼᱟ, ᱟᱹᱰᱤᱜᱟᱱ ᱚᱱᱠᱟᱜᱮ ᱫᱟᱢ ᱡᱚᱛᱚ ᱥᱟᱹᱲᱤ ᱵᱟᱭ ᱥᱚᱢᱟᱱᱟ᱾ ᱡᱷᱟᱹᱞ ᱥᱟᱹᱲᱤ ᱢᱮᱱᱟᱜᱼᱟ, ᱦᱚ ᱥᱟᱹᱲᱤ ᱢᱮᱱᱟᱜᱼᱟ, ᱯᱟᱹᱧᱪᱤ ᱥᱟᱹᱲᱤ ᱢᱮᱱᱟᱜᱼᱟ᱾ ᱡᱩᱫᱤ ᱠᱤᱨᱤᱧ ᱥᱟᱱᱟᱭᱮᱫ ᱯᱮᱭᱟ, ᱮᱱᱠᱷᱟᱱ ᱫᱚ ᱟᱯᱮ ᱚᱱᱞᱟᱭᱤᱱ ᱤᱫᱤ ᱠᱟᱛᱮ ᱟᱯᱮ ᱪᱮᱫ ᱞᱮᱠᱟ ᱨᱮᱯᱮ ᱠᱤᱨᱤᱧᱟ, ᱚᱱᱟ ᱤᱫᱤ ᱠᱟᱛᱮ ᱜᱮ ᱤᱧ ᱟᱯᱮᱧ ᱞᱟᱹᱭ ᱟᱯᱮᱭᱟ᱾ ᱛᱚ ᱱᱚᱰᱮ ᱧᱮᱞ ᱢᱟ, ᱯᱨᱳᱢᱳ ᱠᱳᱰ ᱢᱤᱫᱴᱤᱡ ᱛᱟᱦᱮᱸ ᱠᱚᱜᱼᱟ, ᱱᱚᱰᱮ ᱯᱚᱯ ᱦᱤᱡᱩᱜᱼᱟ, ᱯᱚᱯ ᱨᱮ ᱟᱯᱮ ᱢᱳᱵᱟᱭᱤᱞ ᱱᱚᱢᱵᱚᱨ ᱯᱮ ᱮᱢᱟ, ᱮᱸᱰᱮ ᱠᱷᱚᱱ ᱛᱮ ᱟᱯᱮ ᱥᱮᱱᱰ ᱟᱯᱮ, ᱮᱸᱰᱮ ᱠᱷᱚᱱ ᱛᱮ OTP ᱦᱤᱡᱩᱜᱼᱟ, ᱤᱱᱟᱹ ᱯᱚᱨᱮ ᱟᱯᱮ ᱯᱨᱳᱢᱳ ᱠᱳᱰ ᱯᱮ ᱧᱟᱢ ᱠᱮᱭᱟ᱾ ᱟᱯᱮ ᱚᱠᱟ ᱡᱤᱱᱤᱥ ᱟᱯᱮ ᱠᱤᱨᱤᱧ ᱥᱟᱱᱟ ᱯᱮᱭᱟ, ᱚᱱᱟᱨᱮ ᱟᱯᱮ ᱥᱮᱱᱚᱜ ᱯᱮ, ᱮᱸᱰᱮ ᱠᱷᱚᱱ ᱛᱮ ᱟᱯᱮ ᱠᱤᱨᱤᱧ ᱯᱮ᱾ ᱞᱩᱢᱟᱹᱝ ᱥᱟᱹᱲᱤ ᱡᱩᱫᱤ ᱟᱯᱮ ᱠᱤᱨᱤᱧ ᱥᱟᱱᱟ ᱯᱮᱭᱟ, ᱞᱩᱢᱟᱹᱝ ᱥᱟᱹᱲᱤ ᱨᱮᱯᱮ ᱠᱞᱤᱠᱟ᱾ ᱞᱩᱢᱟᱹᱝ ᱥᱟᱹᱲᱤ ᱨᱮ ᱠᱤᱨᱤᱧ ᱠᱟᱛᱮ ᱟᱯᱮ ᱱᱚᱰᱮ ᱯᱨᱟᱭᱤᱡᱽ ᱧᱮᱞ ᱯᱮ, ᱯᱨᱟᱭᱤᱡᱽ ᱦᱟᱭ ᱞᱳ ᱢᱮᱱᱟᱜᱼᱟ᱾ ᱛᱚ ᱟᱯᱮ ᱪᱮᱫ ᱞᱮᱠᱟᱱ ᱯᱨᱟᱭᱤᱡᱽ ᱤᱫᱤ ᱠᱟᱛᱮ ᱟᱯᱮ ᱯᱮ ᱠᱤᱨᱤᱧᱟ, ᱡᱟᱦᱟᱸ ᱯᱮ ᱠᱩᱥᱤᱭᱟᱜᱼᱟ ᱚᱱᱟ ᱟᱯᱮ ᱨᱮ ᱠᱞᱤᱠ ᱯᱮ᱾ ᱛᱚ ᱱᱚᱣᱟ ᱨᱮᱱᱟᱝ ᱫᱟᱢ ᱦᱩᱭᱩᱜ ᱠᱟᱱᱟ 1969 ᱴᱟᱠᱟ᱾ ᱱᱚᱣᱟ ᱦᱮᱡ ᱮᱱᱟ ᱠᱟᱨᱰ ᱛᱮ, ᱠᱟᱨᱰ ᱨᱮ ᱦᱮᱡ ᱮᱱᱟ᱾ ᱛᱚ ᱧᱮᱞ ᱢᱟ ᱱᱚᱰᱮ 1969 ᱴᱟᱠᱟ᱾ ᱱᱚᱰᱮ ᱪᱮᱠ ᱟᱣᱩᱴ ᱨᱮ ᱠᱞᱤᱠ ᱯᱮ᱾ ᱪᱮᱠ ᱟᱣᱩᱴ ᱨᱮᱯᱮ ᱠᱞᱤᱠ ᱠᱮᱫ ᱠᱷᱟᱱ ᱫᱚ ᱟᱯᱮ ᱱᱚᱰᱮ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱛᱚ ᱯᱩᱭᱞᱩ ᱟᱯᱮ ᱧᱩᱛᱩᱢ ᱯᱮ ᱮᱢᱟ, ᱮᱸᱰᱮ ᱠᱷᱚᱱ ᱛᱮ ᱟᱯᱮ ᱢᱳᱵᱟᱭᱤᱞ ᱱᱚᱢᱵᱚᱨ, ᱟᱯᱮᱭᱟᱜ ᱮᱰᱨᱮᱥ ᱯᱮ ᱮᱢᱟ, ᱟᱯᱮᱭᱟᱜ ᱥᱤᱴᱤ ᱯᱮ ᱮᱢᱟ, ᱮᱸᱰᱮ ᱠᱷᱚᱱ ᱛᱮ ᱟᱯᱮᱭᱟᱜ ᱯᱤᱱ ᱱᱚᱢᱵᱚᱨ ᱯᱮ ᱮᱢᱟ᱾ ᱮᱸᱰᱮ ᱠᱷᱚᱱ ᱛᱮ ᱯᱨᱳᱢᱳ ᱠᱳᱰ ᱡᱟᱦᱟᱸ ᱚᱯᱥᱚᱱᱟᱞ ᱢᱮᱱᱟᱜᱼᱟ, ᱚᱱᱟ ᱡᱩᱫᱤ ᱟᱯᱮ ᱯᱨᱳᱢᱳ ᱠᱳᱰ ᱯᱮ ᱧᱟᱢ ᱟᱠᱟᱫ ᱮᱱᱠᱷᱟᱱ ᱢᱟ ᱴᱷᱤᱠ ᱜᱮᱭᱟ, ᱡᱩᱫᱤ ᱯᱨᱳᱢᱳ ᱠᱳᱰ ᱵᱟᱯᱮ ᱧᱟᱢ ᱟᱠᱟᱫ ᱮᱱᱠᱷᱟᱱ ᱫᱚ ᱚᱥᱩᱵᱤᱫᱷᱟ ᱪᱮᱫ ᱦᱚᱸ ᱵᱟᱝᱟ᱾ ᱟᱰᱤᱥᱚᱱᱟᱞ ᱱᱳᱴ ᱚᱯᱥᱚᱱ ᱚᱱᱟ ᱦᱚᱸ ᱢᱮᱱᱟᱜᱼᱟ, ᱚᱸᱰᱮ ᱟᱯᱮ ᱟᱰᱤᱥᱚᱱᱟᱞ ᱡᱟᱦᱟᱸ ᱡᱚ ᱟᱯᱮ ᱚᱞ ᱥᱟᱱᱟ ᱯᱮᱭᱟ ᱚᱞ ᱟᱯᱮ, ᱟᱨ ᱵᱟᱝᱠᱷᱟᱱ ᱫᱚ ᱵᱟᱯᱮ ᱚᱞ ᱨᱮᱦᱚᱸ ᱴᱷᱤᱠ ᱜᱮᱭᱟ᱾ ᱛᱚ ᱯᱮ ᱰᱟᱭᱨᱮᱠᱴᱞᱤ ᱚᱞ ᱟᱠᱟᱫ, ᱯᱮ ᱰᱟᱭᱨᱮᱠᱴᱞᱤ ᱡᱚ ᱟᱯᱮ ᱰᱮᱞᱤᱵᱷᱟᱨᱤ ᱚᱠᱛᱚ ᱨᱮ, ᱡᱚ ᱱᱚᱣᱟ ᱥᱟᱢᱟᱱ ᱟᱯᱮ ᱴᱷᱮᱱ ᱥᱮᱴᱮᱨ ᱚᱠᱛᱚ ᱨᱮ ᱟᱯᱮ ᱡᱩᱫᱤ ᱯᱩᱭᱥᱟᱹ ᱯᱮ ᱯᱮᱰᱟ, ᱮᱱᱠᱷᱟᱱ ᱯᱮ ᱰᱮᱞᱤᱵᱷᱟᱨᱤ ᱨᱮ ᱟᱯᱮ ᱤᱭᱟᱹ ᱯᱮ᱾ ᱮᱸᱰᱮ ᱠᱷᱚᱱ ᱛᱮ ᱡᱩᱫᱤ ᱟᱯᱮ ᱚᱱᱞᱟᱭᱤᱱ ᱛᱮ ᱟᱯᱮ ᱡᱩᱫᱤ ᱯᱮ ᱮᱢᱟ ᱮᱱᱠᱷᱟᱱ ᱫᱚ ᱴᱷᱤᱠ ᱜᱮᱭᱟ, ᱟᱨ ᱡᱩᱫᱤ COD ᱛᱮ ᱟᱯᱮ ᱡᱩᱫᱤ ᱯᱮ ᱮᱢᱟ ᱚᱱᱟ ᱦᱚᱸ ᱟᱯᱮ ᱪᱮᱛᱟᱱ ᱨᱮ ᱠᱟᱛᱷᱟ᱾ ᱛᱚ ᱤᱧ ᱚᱱᱞᱟᱭᱤᱱ ᱛᱤᱧ ᱠᱞᱤᱠ ᱠᱮᱜᱼᱟ, ᱚᱱᱞᱟᱭᱤᱱ, ᱮᱸᱰᱮ ᱠᱷᱚᱱ ᱛᱮ ᱯᱞᱮᱥ ᱚᱨᱰᱟᱨ ᱤᱧ ᱠᱞᱤᱠ ᱠᱮᱜᱼᱟ᱾ ᱮᱸᱰᱮ ᱠᱷᱚᱱ ᱛᱮ ᱠᱤᱪᱷᱩ ᱥᱚᱢᱚᱭ ᱯᱚᱨᱮ ᱱᱚᱣᱟ ᱦᱤᱡᱩᱜᱼᱟ᱾ ᱛᱚ ᱧᱮᱞ ᱢᱟ ᱪᱮᱛᱟᱱ ᱨᱮ ᱚᱞ ᱟᱠᱟᱱᱟ, ᱪᱮᱛᱟᱱ ᱨᱮ ᱚᱞ ᱠᱟᱱᱟ ᱥᱟᱹᱜᱩᱱ ᱥᱚᱯ, ᱮᱸᱰᱮ ᱠᱷᱚᱱ ᱛᱮ ᱯᱮᱢᱮᱱᱴ ᱯᱷᱚᱨ ᱥᱟᱹᱜᱩᱱ ᱥᱚᱯ ᱚᱞ ᱟᱠᱟᱱᱟ᱾ ᱮᱸᱰᱮ ᱠᱷᱚᱱ ᱛᱮ ᱱᱚᱰᱮ ᱧᱮᱞᱟ ᱠᱟᱨᱰ ᱢᱮᱱᱟᱜᱼᱟ, UPI ᱢᱮᱱᱟᱜᱼᱟ, ᱱᱮᱴ ᱵᱮᱝᱠᱤᱝ ᱢᱮᱱᱟᱜᱼᱟ, ᱣᱟᱞᱮᱴ ᱢᱮᱱᱟᱜᱼᱟ, MI ᱢᱮᱱᱟᱜᱼᱟ, ᱯᱮ ᱞᱮᱴᱚᱨ ᱢᱮᱱᱟᱜᱼᱟ᱾ ᱛᱚ ᱟᱯᱮ ᱚᱸᱰᱮ ᱠᱷᱚᱱᱟᱜ ᱚᱠᱟ ᱯᱮ ᱠᱩᱥᱤᱭᱟᱜ ᱠᱟᱱᱟ ᱚᱱᱟᱛᱮ ᱟᱯᱮ ᱯᱮ ᱯᱮᱢᱮᱱᱴ ᱠᱟᱛᱮ ᱟᱯᱮᱭᱟᱜ ᱮᱰᱨᱮᱥ ᱨᱮ ᱟᱯᱮ ᱯᱮ ᱚᱨᱰᱟᱨ ᱠᱮᱭᱟ᱾ ᱟᱨ ᱢᱤᱫᱴᱤᱡ ᱧᱮᱞ ᱢᱟ ᱱᱚᱣᱟ COD, ᱚᱱᱟᱨᱮ ᱠᱞᱤᱠ ᱠᱟᱛᱮ ᱟᱯᱮ ᱯᱞᱮᱥ ᱚᱨᱰᱟᱨ ᱨᱮ ᱠᱞᱤᱠ ᱯᱮ᱾ ᱤᱱᱟᱹ ᱛᱟᱭᱚᱢ ᱟᱯᱮ ᱧᱮᱞ ᱯᱮ, thank for place successful, transaction ID ᱦᱩᱭᱱᱟ᱾ ᱛᱚ ᱚᱱᱟ ᱫᱚ ᱦᱩᱭᱱᱟ᱾ ᱱᱤᱛᱚᱝ ᱟᱯᱮᱭᱟᱜ ᱯᱞᱮᱥ ᱛᱮ ᱥᱟᱢᱟᱱ ᱥᱮᱴᱮᱨᱚᱜᱼᱟ, ᱮᱸᱰᱮ ᱠᱷᱚᱱ ᱛᱮ ᱟᱯᱮ ᱚᱱᱟ ᱴᱨᱟᱱᱡᱟᱠᱥᱚᱱ ID ᱡᱟᱦᱟᱸ ᱡᱚ ᱢᱮᱱᱟᱜᱼᱟ, ᱚᱱᱟ ID ᱟᱯᱮ ᱯᱮ ᱩᱭᱦᱟᱹᱨ ᱫᱚᱦᱚ ᱠᱟᱜᱼᱟ, ᱵᱟᱝᱠᱷᱟᱱ ᱥᱠᱨᱤᱱᱥᱚᱴ ᱟᱯᱮ ᱯᱮ ᱫᱚᱦᱚ ᱠᱟᱜᱼᱟ᱾ ᱛᱚ ᱛᱚ ᱧᱮᱞ ᱢᱮ, ᱱᱚᱰᱮ ᱞᱟᱛᱟᱨ ᱨᱮ ᱮᱢ ᱟᱠᱟᱫ ᱥᱟᱢᱟᱨᱤ, ᱚᱨᱰᱟᱨ ID number ᱢᱮᱱᱟᱜᱼᱟ, ᱚᱨᱰᱟᱨ ᱰᱮᱴ ᱢᱮᱱᱟᱜᱼᱟ, ᱚᱨᱰᱟᱨ ᱴᱳᱴᱟᱞ ᱱᱤᱱᱟᱹᱜ ᱢᱮᱱᱟᱜᱼᱟ, ᱥᱚᱯᱤᱝ ᱮᱰᱨᱮᱥ, ᱧᱩᱛᱩᱢ, ᱮᱰᱨᱮᱥ ᱢᱮᱱᱟᱜᱼᱟ, ᱮᱸᱰᱮ ᱠᱷᱚᱱ ᱛᱮ ᱢᱳᱵᱟᱭᱤᱞ ᱱᱚᱢᱵᱚᱨ ᱢᱮᱱᱟᱜᱼᱟ, payment method COD, order status, ᱛᱚ ᱮᱸᱰᱮ ᱠᱷᱚᱱ ᱛᱮ ᱱᱚᱰᱮ ᱧᱮᱞ ᱢᱮ ᱠᱚᱱᱴᱤᱱᱤᱭᱩ ᱥᱚᱯᱤᱝ᱾ ᱠᱚᱱᱴᱤᱱᱤᱭᱩ ᱥᱚᱯᱤᱝ ᱡᱩᱫᱤ ᱟᱯᱮ ᱯᱮ ᱮᱢ ᱠᱮᱜᱼᱟ, ᱮᱱᱠᱷᱟᱱ ᱫᱚ ᱠᱚᱱᱴᱤᱱᱤᱭᱩ ᱱᱚᱣᱟ ᱥᱚᱯᱤᱝᱚᱜᱼᱟ᱾ ᱛᱚ ᱤᱱᱟᱹ ᱛᱟᱭᱚᱢ ᱟᱯᱮ ᱚᱱᱠᱟ ᱠᱟᱛᱮ ᱟᱯᱮ ᱚᱨᱰᱟᱨ ᱠᱮᱜᱼᱟ ᱯᱮ᱾ ᱮᱸᱰᱮ ᱠᱷᱚᱱ ᱛᱮ ᱟᱨ ᱢᱤᱫᱴᱤᱡ ᱧᱮᱞ ᱢᱮ, ᱟᱯᱮ ᱚᱱᱟ ᱨᱮᱯᱮ ᱠᱞᱤᱠ ᱠᱮᱜᱼᱟ, ᱡᱟᱦᱟᱸ ᱟᱯᱮ ᱠᱩᱥᱤᱭᱟᱫᱟ ᱯᱮ, ᱚᱱᱟ ᱨᱮ ᱠᱞᱤᱠ ᱠᱮᱫ ᱛᱟᱭᱚᱢ ᱟᱯᱮ ᱚᱨᱰᱟᱨ ᱚᱱ ᱦᱳᱣᱟᱴᱥᱚᱯ ᱢᱮᱱᱟᱜᱼᱟ, ᱟᱯᱮ ᱦᱳᱣᱟᱴᱥᱚᱯ ᱛᱮᱦᱚᱸ ᱟᱯᱮ ᱯᱮ ᱚᱨᱰᱟᱨ ᱠᱮᱭᱟ᱾ ᱛᱚ ᱧᱮᱞ ᱢᱮ, "Hello Sagun Shop, I want to order one classic ᱞᱩᱢᱟᱹᱝ ᱥᱟᱹᱲᱤ", ᱚᱱᱠᱟ ᱚᱞ ᱞᱮᱱᱟ᱾ ᱮᱸᱰᱮ ᱠᱷᱚᱱ ᱛᱮ bky.com ᱥᱟᱹᱜᱩᱱ ᱥᱚᱯ, ᱮᱸᱰᱮ ᱠᱷᱚᱱ ᱛᱮ ᱟᱡᱟᱜ ᱱᱚᱢᱵᱚᱨ ᱢᱮᱱᱟᱜᱼᱟ᱾ ᱛᱚ ᱡᱟᱦᱟᱸ ᱠᱳᱰ ᱱᱚᱢᱵᱚᱨ, ᱮᱸᱰᱮ ᱠᱷᱚᱱ ᱛᱮ ᱟᱯᱮ ᱥᱮᱱᱰ ᱯᱮ ᱠᱞᱤᱠ ᱟᱭᱟ᱾ ᱟᱡ ᱟᱯᱮ ᱚᱱᱟ ᱪᱮᱫ ᱞᱮᱠᱟᱛᱮ ᱟᱯᱮ ᱴᱷᱮᱱᱮ ᱥᱮᱴᱮᱨᱟ, ᱚᱱᱟ ᱤᱫᱤ ᱠᱟᱛᱮ ᱟᱡ ᱰᱤᱥᱠᱟᱥᱟ ᱟᱯᱮ ᱥᱟᱞᱟᱜ᱾ ᱛᱚ ᱚᱱᱟ ᱢᱤᱫᱴᱤᱡ ᱦᱩᱭᱱᱟ᱾ ᱛᱚ ᱤᱱᱟᱹ ᱛᱟᱭᱚᱢ ᱟᱯᱮ ᱮᱰ ᱠᱟᱨᱴ ᱨᱮᱯᱮ ᱠᱞᱤᱠᱟ, ᱤᱱᱠᱩᱣᱟᱨᱤ ᱨᱮᱯᱮ ᱠᱞᱤᱠᱟ᱾ ᱤᱱᱠᱩᱣᱟᱨᱤ ᱨᱮ ᱠᱞᱤᱠ ᱠᱟᱛᱮ ᱟᱯᱮ ᱱᱚᱰᱮ ᱟᱯᱮ ᱟᱡ ᱥᱟᱞᱟᱜ ᱰᱤᱥᱠᱟᱥ ᱠᱮᱭᱟ ᱯᱮ, ᱥᱟᱹᱜᱩᱱ ᱥᱚᱯ ᱥᱟᱞᱟᱜ᱾ ᱮᱸᱰᱮ ᱠᱷᱚᱱ ᱛᱮ ᱟᱯᱮ ᱮᱰ ᱴᱩ ᱠᱟᱨᱴ ᱨᱮᱯᱮ ᱠᱞᱤᱠᱟ᱾ ᱮᱸᱰᱮ ᱠᱷᱚᱱ ᱛᱮ ᱮᱰ ᱴᱩ ᱠᱟᱨᱴ ᱨᱮ ᱪᱟᱞᱟᱣᱮᱱᱟ᱾ ᱮᱸᱰᱮ ᱠᱷᱚᱱ ᱛᱮ ᱱᱚᱰᱮ ᱧᱮᱞ ᱢᱮ, ᱠᱟᱨᱴ ᱨᱮ ᱦᱮᱡ ᱠᱟᱛᱮ ᱟᱯᱮ ᱱᱚᱰᱮ ᱱᱚᱝᱠᱟ ᱯᱮ ᱧᱟᱢ ᱠᱮᱜᱼᱟ ᱤᱱᱴᱟᱨᱯᱷᱮᱥ᱾ ᱮᱸᱰᱮ ᱠᱷᱚᱱ ᱛᱮ ᱪᱮᱠ ᱟᱣᱩᱴ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱟᱨᱜᱮ ᱯᱮ ᱰᱟᱭᱨᱮᱠᱴᱞᱤ ᱚᱞ ᱟᱠᱟᱱᱟ, ᱡᱟᱦᱟᱸ ᱡᱮ ᱯᱮ ᱰᱟᱭᱨᱮᱠᱴᱞᱤ ᱤᱫᱤ ᱠᱟᱛᱮ ᱵᱟᱹᱧ ᱞᱟᱹᱭ ᱠᱟᱫ ᱯᱮᱭᱟ, ᱚᱱᱟ ᱤᱫᱤ ᱠᱟᱛᱮ ᱤᱧ ᱞᱟᱹᱭ ᱟᱯᱮ ᱠᱟᱱᱟ᱾ COD ᱥᱟᱞᱟᱜ ᱤᱧ ᱞᱟᱹᱭᱟᱫ ᱯᱮᱭᱟ᱾ ᱮᱸᱰᱮ ᱠᱷᱚᱱ ᱛᱮ ᱯᱮ ᱰᱟᱭᱨᱮᱠᱴᱞᱤ ᱚᱱᱟ ᱥᱟᱞᱟᱜ ᱤᱧ ᱞᱟᱹᱭ ᱟᱯᱮᱭᱟ, ᱚᱱᱟ ᱤᱫᱤ ᱠᱟᱛᱮ ᱦᱚᱸ᱾ ᱯᱞᱮᱥ ᱚᱨᱰᱟᱨ ᱨᱮ ᱚᱸᱰᱮ ᱠᱞᱤᱠ ᱢᱮ᱾ ᱚᱱᱟ ᱨᱮ ᱠᱞᱤᱠ ᱠᱮᱫ ᱛᱟᱭᱚᱢ ᱟᱯᱮ ᱧᱮᱞ ᱢᱟ ᱪᱮᱫ ᱪᱤᱠᱟᱹᱜ ᱠᱟᱱᱟ᱾ ᱛᱚ ᱱᱚᱰᱮ ᱦᱚᱸ ᱧᱮᱞ ᱢᱮ, ᱯᱞᱮᱥ ᱚᱨᱰᱟᱨ, ᱯᱞᱮᱥ ᱥᱟᱠᱥᱮᱥᱯᱷᱩᱞ᱾ ᱛᱚ ᱚᱱᱠᱟᱜᱮ ᱱᱚᱣᱟ ᱦᱚᱸ᱾ ᱟᱯᱮ ᱡᱩᱫᱤ ᱱᱚᱣᱟ ᱚᱰᱟᱨ ᱥᱟᱱᱟ ᱯᱮᱭᱟ, ᱮᱱᱠᱷᱟᱱ ᱫᱚ ᱯᱮᱢᱮᱱᱴ ᱢᱮᱛᱷᱚᱰ ᱢᱮᱱᱩᱣᱟᱞ ᱢᱮᱱᱟᱜᱼᱟ᱾ ᱟᱯᱮ ᱱᱚᱰᱮ ᱠᱚᱱᱴᱤᱱᱤᱭᱩ ᱥᱚᱯᱤᱝ ᱨᱮᱯᱮ ᱠᱞᱤᱠᱟ, ᱛᱚ ᱟᱯᱮ ᱠᱚᱱᱴᱤᱱᱤᱭᱩ ᱥᱚᱯᱤᱝᱚᱜᱼᱟ᱾ ᱛᱚ ᱯᱷᱨᱮᱱᱰ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱞᱟᱹᱭ ᱢᱟ᱾ ᱤᱧ ᱡᱟᱦᱟᱸᱧ ᱵᱷᱟᱹᱵᱤᱭᱮᱜᱼᱟ, ᱯᱟᱞᱮ ᱟᱯᱮ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱠᱟᱛᱮ ᱟᱯᱮ ᱴᱷᱤᱠ ᱯᱮ ᱵᱟᱲᱟᱭ ᱫᱟᱲᱮᱭᱟᱜᱼᱟ ᱡᱮ ᱟᱯᱮ ᱪᱮᱫ ᱞᱮᱠᱟᱨᱮ ᱚᱱᱞᱟᱭᱤᱱ ᱛᱮ ᱥᱟᱹᱲᱤ ᱯᱮ ᱠᱤᱨᱤᱧᱟ ᱢᱮᱱᱛᱮ᱾ ᱛᱚ ᱯᱩᱭᱞᱩ ᱦᱚᱸ ᱤᱧ ᱢᱤᱫᱴᱤᱡ ᱵᱷᱤᱰᱤᱭᱳᱧ ᱵᱮᱱᱟᱣ ᱞᱮᱫᱟ, ᱟᱯᱮ ᱚᱱᱞᱟᱭᱤᱱ ᱛᱮ ᱴᱤ ᱥᱟᱨᱴ, ᱥᱟᱱᱛᱟᱲᱤ ᱴᱤ ᱥᱟᱨᱴ ᱟᱯᱮ ᱪᱮᱫ ᱞᱮᱠᱟ ᱨᱮᱯᱮ ᱠᱤᱨᱤᱧᱟ ᱢᱮᱱᱛᱮ᱾ ᱛᱚ ᱚᱱᱟ ᱵᱷᱤᱰᱤᱭᱳ ᱤᱧ ᱰᱤᱥᱠᱨᱤᱯᱥᱚᱱ ᱨᱤᱧ ᱮᱢ ᱠᱟᱜᱼᱟ᱾ ᱚᱠᱚᱭ ᱠᱚ ᱡᱩᱫᱤ ᱵᱟᱯᱮ ᱧᱮᱞ ᱟᱠᱟᱫ, ᱚᱱᱟ ᱵᱷᱤᱰᱤᱭᱳ ᱧᱮᱞ ᱠᱟᱛᱮ ᱟᱯᱮ ᱥᱟᱱᱛᱟᱲᱤ ᱴᱤ ᱥᱟᱨᱴ ᱦᱚᱸ ᱟᱯᱮ ᱯᱮ ᱠᱤᱨᱤᱧ ᱠᱮᱭᱟ ᱚᱱᱞᱟᱭᱤᱱ ᱛᱮ᱾ ᱛᱚ ᱱᱚᱣᱟ ᱦᱚᱸ ᱟᱯᱮ ᱚᱱᱞᱟᱭᱤᱱ ᱛᱮ ᱥᱟᱱᱛᱟᱲᱤ ᱥᱟᱹᱲᱤ ᱯᱮ ᱠᱤᱨᱤᱧ ᱠᱮᱭᱟ᱾ ᱛᱚ ᱯᱷᱨᱮᱱᱰ, ᱛᱚ ᱟᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱮ, ᱟᱨ ᱡᱟᱣ ᱞᱮᱠᱟ ᱠᱚ ᱵᱷᱤᱰᱤᱭᱳ ᱠᱚ ᱥᱮᱭᱟᱨ ᱯᱮ ᱟᱨ ᱞᱟᱭᱤᱠ ᱯᱮ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱠᱟᱛᱮ ᱟᱭᱠᱚᱱ ᱨᱮ ᱠᱞᱤᱠ ᱟᱯᱮ᱾ ᱢᱟ ᱛᱚᱵᱮ᱾